ᱛᱤᱱᱟᱹᱜ ᱟᱡ ᱜᱮ ᱞᱟᱹᱭᱟᱭ, ᱛᱤᱱᱟᱹᱜ ᱮᱢ ᱦᱟᱛᱟᱣ ᱫᱟᱢ ᱫᱚ? 5, ᱛᱤᱱᱟᱹᱜ? 5 ᱞᱟᱠᱷ? ᱟᱠᱚ ᱱᱩᱭ ᱱᱤᱜᱨᱳ ᱵᱟᱞᱟᱭ ᱜᱮᱞ ᱦᱚᱪᱚ ᱠᱮᱫᱟ, ᱟᱫᱚᱭ ᱢᱮᱱᱫᱟ ᱱᱚᱣᱟ ᱫᱚ ᱯᱨᱚᱛᱷᱚᱢ ᱛᱟᱦᱮᱸ ᱠᱟᱱᱟ, ᱯᱨᱚᱛᱷᱚᱢ ᱫᱚᱧ ᱜᱮᱞ ᱦᱚᱪᱚᱭ ᱜᱮᱭᱟ᱾ ᱦᱟᱭ, ᱡᱚᱦᱟᱨ ᱜᱮ ᱜᱟᱛᱮ ᱠᱚ, ᱪᱮᱫ ᱞᱮᱠᱟ ᱢᱮᱱᱟᱜ ᱯᱮᱭᱟ? ᱤᱧ ᱫᱚ ᱢᱚᱡᱽ ᱟᱨ ᱱᱟᱯᱟᱭ ᱜᱮ ᱢᱤᱱᱟᱹᱧᱟ, ᱟᱨ ᱟᱥᱚᱜ ᱠᱟᱹᱱᱟᱹᱧ ᱟᱯᱮ ᱦᱚᱸ ᱢᱚᱡᱽ ᱟᱨ ᱱᱟᱯᱟᱭ ᱜᱮ ᱢᱮᱱᱟᱜ ᱯᱮᱭᱟ᱾ ᱜᱟᱛᱮ ᱠᱚ, ᱛᱮᱦᱮᱧ ᱫᱚ ᱟᱯᱮ ᱟᱹᱰᱤ ᱢᱚᱡᱽ ᱟᱨ ᱱᱟᱯᱟᱭ ᱵᱞᱚᱜᱽ ᱵᱷᱤᱰᱤᱭᱳᱧ ᱟᱹᱜᱩ ᱟᱠᱟᱫ ᱯᱮᱭᱟ ᱵᱚᱭᱦᱟ ᱠᱚ᱾ ᱚᱠᱟ ᱫᱚ ᱟᱞᱮ ᱟᱛᱳ ᱨᱮ ᱜᱮᱸᱫᱽᱨᱮᱡ ᱵᱚᱞ ᱜᱟᱛᱮᱜ ᱫᱤᱱᱟᱹᱢ ᱦᱤᱞᱳᱜ ᱜᱮ ᱦᱩᱭᱩᱜ ᱠᱟᱱᱟ᱾ ᱟᱫᱚ ᱤᱧᱤᱧ ᱦᱩᱫᱤᱥ ᱠᱮᱫᱟ ᱡᱮ ᱟᱯᱮ ᱦᱚᱸᱧ ᱩᱫᱩᱜ ᱟᱯᱮᱭᱟ, ᱴᱷᱤᱠ ᱜᱮᱭᱟ᱾ ᱟᱹᱰᱤ ᱢᱚᱡᱽ ᱠᱚ ᱜᱟᱛᱮᱜ ᱠᱟᱱᱟ᱾ ᱟᱨ ᱜᱮᱸᱫᱽᱨᱮᱡ ᱵᱚᱞ ᱵᱚᱭᱦᱟ ᱠᱚ, ᱤᱧ ᱫᱚ ᱟᱭᱢᱟ ᱫᱤᱱ ᱵᱟᱫᱤᱧ ᱜᱟᱛᱮᱜ ᱠᱟᱱᱟ, ᱢᱮᱱᱠᱷᱟᱱ ᱪᱮᱫ ᱮᱢ ᱢᱮᱱᱟ, ᱵᱚᱛᱚᱨ ᱛᱮ ᱵᱟᱹᱧ ᱜᱟᱛᱮᱜ ᱠᱟᱱᱟ᱾ ᱚᱱᱠᱟ ᱚᱛ ᱠᱚ ᱛᱷᱤᱭᱟᱹ ᱦᱚᱸ ᱛᱷᱤᱭᱟᱹ ᱫᱟᱲᱮᱭᱟᱜ ᱟᱢ, ᱚᱱᱟᱛᱮ ᱵᱚᱛᱚᱨ ᱛᱮ ᱵᱟᱹᱧ ᱜᱟᱛᱮᱜ ᱠᱟᱱᱟ᱾ ᱢᱮᱱᱠᱷᱟᱱ ᱱᱩᱠᱩ ᱜᱤᱫᱽᱨᱟᱹ ᱠᱚ ᱛᱷᱤᱭᱟᱹ ᱦᱮᱣᱟᱣ ᱠᱟᱱᱟ, ᱟᱨ ᱩᱫᱩᱜ ᱟᱯᱮ ᱠᱟᱱᱟ ᱪᱮᱫ ᱞᱮᱠᱟ ᱠᱚ ᱜᱟᱛᱮᱜ ᱠᱟᱱᱟ᱾ ᱟᱨ ᱮᱱᱡᱚᱭ ᱯᱮ, ᱮᱱᱡᱚᱭ ᱯᱷᱩᱞ ᱵᱷᱤᱰᱤᱭᱳ ᱠᱟᱱᱟ, ᱟᱹᱰᱤ ᱮᱱᱴᱟᱨᱴᱮᱱ ᱯᱮ ᱟᱹᱭᱠᱟᱹᱣᱟ ᱱᱚᱣᱟ ᱵᱷᱤᱰᱤᱭᱳ ᱧᱮᱞ ᱠᱟᱛᱮ᱾ ᱟᱞᱚᱯᱮ ᱥᱠᱤᱯᱟ, ᱢᱩᱪᱟᱹᱫ ᱫᱷᱟᱹᱵᱤᱡ ᱧᱮᱞ ᱛᱟᱵᱚᱱ ᱯᱮ᱾ ᱫᱮᱞᱟ ᱛᱚᱵᱮ ᱵᱚᱱ ᱧᱮᱞ ᱠᱟᱜ ᱞᱮᱜᱮ᱾ ᱧᱮᱞ ᱛᱟᱵᱚᱱ ᱯᱮ ᱵᱚᱭᱦᱟ ᱠᱚ, ᱱᱚᱣᱟ ᱫᱚ ᱟᱞᱮ ᱟᱛᱳ ᱨᱮᱱ ᱯᱞᱮᱭᱟᱨ ᱠᱚᱣᱟᱜ ᱜᱟᱛᱮ, ᱧᱮᱞ ᱛᱟᱵᱚᱱ ᱯᱮ᱾ ᱧᱮᱞ ᱛᱟᱵᱚᱱ ᱯᱮ᱾ ᱱᱩᱭ ᱫᱚ ᱜᱳᱞᱠᱤ ᱠᱟᱱ ᱛᱟᱞᱮᱭᱟ, ᱚᱱᱟ ᱜᱳᱞᱠᱤ, ᱟᱨ ᱱᱩᱭ ᱫᱚ ᱰᱤᱯᱷᱮᱱᱥ ᱠᱟᱱᱟᱭ ᱱᱩᱭ᱾ ᱧᱮᱞ ᱛᱟᱵᱚᱱ ᱯᱮ, ᱟᱹᱰᱤ ᱵᱟᱨᱟᱴ ᱮ ᱥᱩᱴ ᱠᱟᱜ, ᱧᱮᱞ ᱯᱮ, ᱵᱚᱞ ᱦᱮᱡ ᱛᱮ ᱦᱮᱡ ᱞᱮᱱ ᱜᱮ᱾ ᱟᱨᱮ ᱥᱟᱞᱟ, ᱟᱨ ᱢᱟᱥᱮ ᱧᱮᱞ ᱛᱟᱵᱚᱱ ᱯᱮ, ᱱᱚᱜᱼᱚ ᱱᱚᱝᱠᱟ, ᱚᱱᱮ ᱚᱱᱠᱟ ᱵᱟᱹᱡᱤ ᱟᱨ ᱥᱩᱴᱟ ᱦᱟᱸᱜ ᱟᱯᱮ᱾ ᱵᱚᱞᱚ ᱥᱩᱴ ᱠᱮᱫᱟ ᱦᱟᱱᱟ ᱯᱩᱨᱩᱵ ᱱᱟᱠᱷᱟ ᱥᱮᱫ ᱠᱷᱚᱱ᱾ ᱟᱨ ᱟᱞᱮ ᱥᱮᱫ ᱫᱚ ᱱᱚᱜᱼᱚᱭ ᱜᱮᱸᱫᱽᱨᱮᱡ ᱵᱚᱞ ᱠᱚ ᱜᱟᱛᱮᱜᱼᱟ᱾ ᱱᱚᱜᱼᱚᱭ ᱟᱹᱰᱤ ᱠᱟᱡᱟᱠ ᱠᱚ ᱥᱩᱴ ᱫᱟᱲᱮᱭᱟᱜᱼᱟ᱾ ᱵᱩᱡᱽ ᱫᱟᱢ, ᱧᱮᱞ ᱠᱚᱢᱮ᱾ ᱦᱟᱹᱱᱤ ᱯᱮ ᱧᱮᱞᱮ ᱠᱟᱱ, ᱩᱱᱤ ᱪᱮᱫ ᱞᱤᱞᱤ, ᱩᱱᱤ ᱞᱟᱸᱫᱟᱭᱮᱫ ᱠᱟᱱ ᱚᱸᱰᱮ ᱱᱩᱭ, ᱩᱱᱤ ᱯᱮ ᱧᱮᱞ ᱧᱟᱢᱮ ᱠᱟᱱ, ᱱᱩᱭ ᱫᱚᱠᱚ ᱞᱟᱹᱭᱫᱟ 80,000 ᱨᱮᱱ ᱯᱞᱮᱭᱟᱨ ᱠᱟᱱ ᱛᱟᱞᱮᱭᱟ᱾ ᱦᱟᱹᱱᱤ ᱫᱟᱹᱲ ᱤᱫᱤᱭᱮ ᱢᱮ ᱩᱱᱤ᱾ ᱟᱨ ᱚᱠᱚᱭᱴᱟᱜ ᱫᱚ ᱛᱤᱱᱟᱹᱜ ᱨᱮᱱ? ᱚᱠᱚᱭᱴᱟᱜ ᱨᱮ? ᱠᱩᱲᱤ ᱚᱠᱚᱭᱴᱟᱜ ᱱᱤᱜᱨᱩ ᱠᱟᱱᱟᱭ? ᱦᱳᱭ, ᱱᱩᱭ᱾ ᱩᱱᱤ ᱫᱚ ᱱᱤᱜᱨᱩ ᱠᱟᱱᱟᱭ ᱱᱩᱭ᱾ ᱧᱮᱞᱮ ᱯᱮ ᱱᱩᱭ᱾ ᱟᱨ ᱱᱩᱜᱼᱩ ᱱᱩᱭ ᱟᱝᱨᱚᱵ ᱮ ᱛᱩᱫ ᱠᱟᱜ, ᱱᱩᱭ ᱫᱚ ᱛᱤᱱᱟᱹᱜ ᱦᱚᱲ, ᱛᱤᱱᱟᱹᱜ ᱨᱮᱱ ᱠᱟᱱ ᱛᱟᱵᱚᱱᱟᱭ? ᱛᱤᱱᱟᱹᱜ? ᱟᱹᱣᱲᱤ ᱫᱚᱞ ᱯᱮ ᱞᱟᱹᱭᱮᱫ ᱛᱮ 50 ᱞᱟᱠᱷ ᱫᱚ᱾ ᱛᱤᱱᱟᱹᱜ ᱦᱟᱛᱟᱣ ᱡᱮ? ᱛᱤᱱᱟᱹᱜ ᱟᱡ ᱜᱮ ᱞᱟᱹᱭᱟᱭ, ᱛᱤᱱᱟᱹᱜ ᱦᱟᱛᱟᱣ ᱛᱟᱢ ᱫᱚ? ᱛᱤᱱᱟᱹᱜ? 5 ᱞᱟᱠᱷ? ᱛᱤᱱᱟᱹᱜ ᱮᱢ ᱦᱟᱛᱟᱣ ᱫᱟ? 5 ᱞᱟᱠᱷ ᱮ ᱦᱟᱛᱟᱣ ᱫᱟ ᱱᱩᱭ ᱫᱚ᱾ ᱧᱮᱞ ᱯᱮ᱾ ᱢᱟ, ᱯᱚᱥᱪᱤᱢ ᱱᱟᱠᱷᱟ ᱨᱮᱱ ᱠᱚ ᱛᱷᱤᱭᱟᱹ ᱠᱮᱫᱟ, ᱟᱫᱚ ᱱᱩᱭ ᱜᱩᱞᱤ ᱫᱚᱭ ᱥᱟᱵ ᱠᱮᱫᱟ ᱦᱟᱹᱱᱤ᱾ ᱯᱚᱥᱪᱤᱢ ᱱᱟᱠᱷᱟ ᱟᱨᱦᱚᱸᱭ ᱥᱩᱴ ᱠᱮᱫᱟ, ᱦᱟᱱᱮ ᱵᱚᱞ ᱫᱚ ᱧᱩᱨᱩᱭᱮᱱᱟ ᱛᱟᱞᱟ ᱴᱟᱺᱰᱤ ᱨᱮ᱾ ᱦᱟᱱᱮ 12 ᱱᱚᱢᱵᱚᱨ ᱯᱟᱲᱟᱣ ᱱᱟᱭ᱾ ᱟᱨ ᱱᱩᱭ ᱧᱮᱞᱮ ᱯᱮ, ᱱᱩᱭ ᱧᱮᱞᱮ ᱯᱮ, ᱢᱟ ᱧᱮᱞᱮ ᱯᱮ᱾ ᱟᱡ ᱫᱚᱠᱚ᱾ ᱤᱫᱤ ᱫᱚ ᱟᱹᱛᱠᱤᱨ ᱫᱚ ᱟᱹᱛᱠᱤᱨ ᱞᱮᱫ ᱜᱮ, ᱪᱤᱠᱟᱹᱭᱟᱢ ᱛᱮ ᱨᱮᱡ ᱠᱮᱫᱮᱭᱟᱠᱚ᱾ ᱢᱟ ᱧᱮᱞᱮ ᱯᱮ᱾ ᱦᱟᱱᱮ᱾ ᱦᱮᱸ, ᱱᱤᱛᱚᱜ ᱯᱟᱲᱟᱣ ᱠᱟᱱᱟ, ᱱᱩᱭ ᱤᱭᱟᱹ ᱯᱟᱲᱟᱣ ᱠᱟᱱᱟ, ᱱᱩᱭ᱾ ᱢᱟ ᱧᱮᱞ ᱢᱮ᱾ ᱟᱡ ᱫᱚ ᱠᱷᱚᱱ ᱤᱭᱟᱹ ᱵᱟᱞᱟᱭ ᱯᱟᱲᱟᱣ ᱠᱟᱱᱟ᱾ ᱟᱝᱨᱚᱯ ᱛᱩᱫ ᱞᱟᱭ ᱯᱟᱲᱟᱣ ᱠᱟᱱᱟ᱾ ᱦᱮᱸ, ᱧᱮᱞ ᱛᱟᱵᱚᱱ ᱯᱮ᱾ ᱱᱩᱭ ᱫᱚ ᱤᱭᱟᱹ ᱠᱚᱲᱟ ᱜᱩᱞᱤ ᱫᱚ ᱵᱟᱝ ᱠᱟᱱ ᱛᱟᱵᱚᱱᱟ, ᱠᱩᱲᱤ ᱜᱩᱞᱤ᱾ ᱟᱹᱰᱤ ᱫᱟᱢ ᱨᱮᱱ ᱠᱟᱱᱟᱭ᱾ ᱧᱮᱞ ᱛᱟᱵᱚᱱ ᱯᱮ᱾ ᱦᱟᱹᱴ, ᱚᱛᱮ ᱛᱷᱤᱭᱟᱹ ᱠᱮᱫᱟ᱾ ᱯᱮ, ᱯᱚᱥᱪᱤᱢ ᱥᱮᱫ ᱪᱟᱞᱟᱜ ᱠᱟᱱᱟ᱾ ᱟᱫᱚ ᱩᱱᱤ ᱜᱩᱞᱤ ᱦᱚᱸ ᱵᱟᱭ ᱠᱚᱢᱟ, ᱩᱱᱤ ᱜᱩᱞᱤ ᱦᱚᱸ ᱜᱷᱩᱨᱟᱹᱣ ᱮᱱᱟ, ᱵᱟᱭ ᱡᱚᱥ ᱞᱮᱫᱟ᱾ ᱟᱨ ᱜᱟᱹᱞᱟᱹᱜ ᱠᱟᱱᱟ ᱥᱮ ᱪᱤᱠᱟᱹᱜ ᱠᱟᱱᱟ ᱦᱟᱸᱜ ᱵᱚᱱ ᱧᱮᱞᱟ᱾ ᱥᱟᱵ ᱠᱮᱫᱟᱭ᱾ ᱱᱤᱛᱚᱜ ᱜᱩᱞᱤ ᱪᱮᱧᱡᱽ ᱮᱱᱟᱭ ᱟᱨ ᱱᱤᱛᱚᱜ 80,000 ᱵᱟᱞᱟ ᱱᱤᱛᱚᱜ ᱵᱚᱞᱚ ᱟᱠᱟᱱᱟ ᱜᱩᱞᱤ ᱥᱟᱵ ᱞᱟᱹᱜᱤᱫ᱾ ᱟᱨᱦᱚᱸᱭ ᱯᱟᱲᱟᱣ ᱠᱟᱱᱟ ᱟᱝᱨᱚᱯ ᱵᱟᱞᱟ᱾ ᱩᱱᱤ ᱜᱟᱢᱪᱷᱟ ᱟᱝᱨᱚᱯ ᱵᱟᱞᱟᱭ ᱛᱷᱤᱭᱟᱹ ᱠᱮᱫᱟ᱾ ᱜᱳᱞ ᱨᱮᱭᱟᱜ ᱪᱟᱱᱥ ᱢᱮᱱᱟᱜᱼᱟ, ᱱᱩᱜᱽᱨᱩᱭ ᱵᱟᱧᱪᱟᱣ ᱠᱮᱫᱟ ᱚᱱᱛᱮ ᱠᱷᱚᱡ᱾ ᱚᱱᱟ ᱛᱮᱜᱮ ᱱᱩᱜᱽᱨᱩ ᱠᱚ ᱢᱟᱸᱜᱟᱣ ᱠᱟᱫᱮᱭᱟ, ᱵᱟᱭ ᱜᱳᱞ ᱦᱚᱪᱚᱭᱟ ᱩᱱᱤ ᱫᱚ᱾ ᱦᱟᱱᱟ ᱢᱩᱪᱟᱹᱫ ᱠᱷᱚᱡ ᱱᱚᱣᱟ ᱢᱩᱪᱟᱹᱫ ᱦᱟᱹᱵᱤᱡ ᱟᱹᱛᱠᱤᱨ ᱠᱮᱫᱟ ᱱᱩᱜᱽᱨᱩ᱾ ᱟᱨ ᱱᱩᱭ ᱫᱚ ᱚᱠᱟ ᱠᱷᱚᱡ ᱯᱮ ᱟᱹᱜᱩ ᱠᱟᱫᱮᱭᱟ? ᱟᱡ ᱫᱚ ᱠᱚ ᱧᱮᱞ ᱢᱮ, 80,000 ᱵᱟᱞᱟ᱾ ᱧᱮᱞ ᱛᱮᱵᱚᱱ ᱧᱮᱞ ᱜᱳᱞ ᱠᱮᱫᱟ ᱵᱚᱭᱦᱟ ᱠᱚ, ᱱᱩᱭ ᱱᱤᱜᱽᱨᱳ ᱵᱟᱞᱟᱭ ᱜᱳᱞ ᱦᱚᱪᱚ ᱠᱮᱫᱟ᱾ ᱟᱫᱚᱭ ᱢᱮᱱᱫᱟ, "ᱱᱚᱣᱟ ᱫᱚ ᱯᱨᱚᱛᱷᱚᱢ ᱛᱟᱦᱮᱸ ᱠᱟᱱᱟ, ᱯᱨᱚᱛᱷᱚᱢ ᱫᱚᱧ ᱜᱳᱞ ᱦᱚᱪᱚᱭ ᱜᱮᱭᱟ᱾" ᱫᱚᱥᱟᱨ ᱟᱨ ᱵᱚᱱ ᱧᱮᱞᱟ, ᱟᱪᱪᱷᱟ, ᱪᱮᱫ ᱞᱮᱠᱟ ᱫᱚ᱾ ᱟᱨᱦᱚᱸ ᱦᱤᱡᱩᱜ ᱠᱟᱱᱟ ᱦᱟᱸᱜ, ᱩᱱᱤ 80,000 ᱵᱟᱞᱟ ᱥᱮᱫ ᱜᱮ ᱦᱤᱡᱩᱜ ᱠᱟᱱᱟ ᱦᱟᱸᱜ᱾ ᱦᱟᱭ ᱜᱟᱛᱮ ᱠᱚ, ᱱᱚᱣᱟ ᱵᱷᱤᱰᱤᱭᱳ ᱧᱮᱞ ᱠᱟᱛᱮ ᱪᱮᱫ ᱞᱮᱠᱟ ᱯᱮ ᱟᱹᱭᱠᱟᱹᱣ ᱠᱮᱫᱟ, ᱠᱚᱢᱮᱱᱴ ᱨᱮ ᱞᱟᱹᱭ ᱯᱮ᱾ ᱟᱨ ᱚᱠᱚᱭ ᱠᱚ ᱱᱚᱣᱟ ᱵᱷᱤᱰᱤᱭᱳ ᱯᱮ ᱠᱩᱥᱤᱭᱟᱜ ᱠᱟᱱᱟ, ᱢᱤᱫᱴᱮᱱ ᱞᱟᱭᱤᱠ ᱟᱨ ᱠᱚᱢᱮᱱᱴ ᱮᱢᱚᱜ ᱯᱮ᱾ ᱟᱨ ᱚᱠᱚᱭ ᱠᱚ ᱱᱚᱣᱟ ᱪᱮᱱᱮᱞ ᱨᱮ ᱱᱟᱣᱟ ᱜᱮᱯᱮ ᱦᱤᱡᱩᱜ ᱠᱟᱱᱟ, ᱪᱮᱱᱮᱞ ᱥᱟᱵᱥᱠᱨᱟᱭᱤᱵ ᱠᱟᱛᱮ ᱫᱚᱦᱚ ᱠᱟᱛᱟᱵᱚᱱ ᱯᱮ, ᱡᱮᱢᱚᱱ ᱵᱷᱤᱰᱤᱭᱳ ᱟᱹᱜᱩᱭ ᱨᱮ ᱡᱚᱛᱚ ᱠᱷᱚᱱ ᱞᱟᱦᱟᱨᱮ ᱱᱳᱴᱤᱯᱷᱤᱠᱮᱥᱚᱱ ᱡᱚᱛᱚ ᱠᱷᱚᱱ ᱞᱟᱦᱟ ᱨᱮᱯᱮ ᱧᱟᱢ ᱫᱟᱲᱮᱭᱟᱜᱼᱟ ᱟᱨ ᱵᱷᱤᱰᱤᱭᱳ ᱯᱮ ᱧᱮᱞ ᱫᱟᱲᱮᱭᱟᱜᱼᱟ᱾ ᱢᱟ ᱛᱚᱵᱮ ᱟᱭᱢᱟ ᱟᱭᱢᱟ ᱥᱟᱨᱦᱟᱣ, ᱡᱚᱦᱟᱨ, ᱴᱟᱴᱟ, ᱵᱟᱭ, ᱧᱟᱯᱟᱢ ᱵᱚᱱ ᱱᱮᱠᱥᱴ ᱵᱷᱤᱰᱤᱭᱳ ᱨᱮ᱾ ᱟᱯᱮ ᱤᱱᱠᱟᱹ ᱜᱮ ᱨᱚᱲ ᱯᱮ᱾ ᱪᱮᱱᱮᱞ ᱯᱮ ᱠᱩᱥᱤᱭᱟᱜ ᱠᱟᱱᱟ, ᱵᱷᱤᱰᱤᱭᱳ ᱯᱮ ᱠᱩᱥᱤᱭᱟᱜ ᱠᱟᱱᱟ, ᱪᱮᱱᱮᱞ ᱥᱟᱵᱥᱠᱨᱟᱭᱤᱵ ᱯᱮ᱾ ᱵᱷᱤᱰᱤᱭᱳ ᱯᱮ ᱠᱩᱥᱤᱭᱟᱜ ᱠᱟᱱᱟ, ᱪᱮᱱᱮᱞ ᱥᱟᱵᱥᱠᱨᱟᱭᱤᱵ ᱛᱟᱵᱚᱱ ᱯᱮ᱾ ᱴᱷᱤᱠ ᱜᱮᱭᱟ, ᱟᱭᱢᱟ ᱥᱟᱨᱦᱟᱣ, ᱡᱚᱦᱟᱨ᱾